ᱱᱚᱝᱠᱟ ᱥᱟᱰᱮᱭᱟ, ᱡᱟᱦᱟᱸ ᱞᱮᱠᱟ ᱟᱵᱚ ᱛᱩᱢᱫᱟᱜ ᱴᱟᱢᱟᱠ ᱠᱚ ᱢᱮᱱᱟᱜᱼᱟ ᱚᱱᱠᱟ ᱜᱮ᱾ ᱟᱹᱰᱤ ᱪᱮᱦᱨᱟ ᱡᱚᱠᱷᱚᱱ ᱜᱨᱩᱯ ᱛᱮᱠᱚ ᱱᱚᱣᱟ ᱠᱚ ᱨᱩᱭᱟ᱾ ᱯᱮ ᱧᱮᱞᱮᱜᱼᱟ, ᱱᱚᱣᱟ ᱫᱚ ᱦᱟᱴᱟᱜ ᱠᱟᱱᱟ ᱱᱚᱰᱮᱱᱟᱜ, ᱟᱨ ᱱᱚᱰᱮ ᱟᱲᱟᱜ ᱠᱚᱭ ᱫᱚᱦᱚ ᱟᱠᱟᱫᱼᱟ᱾ ᱟᱨ ᱚᱱᱟ ᱫᱚ ᱪᱮᱫ? ᱱᱚᱣᱟ ᱫᱚ ᱢᱮᱱᱢᱟᱨ ᱨᱮᱭᱟᱜ ᱦᱟᱴᱟᱜ ᱠᱟᱱᱟ᱾ ये वाला भी चिकन दुकान है क्या? ᱦᱳᱭ, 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 मेरा लैंग्वेज भी है। ᱦᱳᱭ मतलब हाँ। इधर हॉस्पिटल वगैरह कहाँ पे है? हाँ, इधर नहीं है। तो दवाई ववाई लाने कहाँ जाते हैं, मतलब ट्रीटमेंट होने? आपका नाम क्या है बोले? मेरा नाम है लुंगलांग। लुंगलांग? लुंगलांग है। लुंगलांग लोबो हांसदा। तो नागालैंड से हम। और मैं उड़ीसा से हूँ। और ᱮᱠᱪᱩᱭᱮᱞ ᱨᱮ ᱵᱟᱨ ᱯᱮ ᱫᱤᱱ ᱢᱟᱲᱟᱝ ᱨᱮ ᱤᱧ ᱢᱤᱫᱴᱟᱝ ᱥᱮᱛᱟ ᱡᱤᱞ ᱨᱮᱭᱟᱜ ᱡᱟᱦᱟᱸ ᱢᱟᱨᱠᱮᱴ ᱢᱮᱱᱟᱜᱼᱟ, ᱚᱱᱟᱧ ᱮᱠᱥᱯᱞᱳᱨ ᱞᱮᱜᱼᱟ᱾ ᱛᱚ ᱚᱱᱟ ᱵᱷᱤᱰᱤᱭᱳ ᱨᱮ ᱟᱹᱰᱤ ᱜᱟᱱ ᱦᱚᱲ ᱠᱚ ᱠᱚᱢᱮᱱᱴ ᱠᱮᱜᱼᱟ ᱠᱤ ᱱᱚᱣᱟ ᱡᱤᱱᱤᱥ ᱠᱚᱫᱚ ᱫᱮᱠᱷᱟᱣ ᱵᱟᱭ ᱴᱷᱤᱠᱟ, ᱠᱚᱱᱴᱨᱳᱵᱷᱟᱨᱥᱤᱜᱼᱟ ᱟᱨ ᱰᱤᱞᱤᱴ ᱠᱟᱜ ᱢᱮ᱾ ᱵᱟᱴ ᱤᱧ ᱵᱟᱹᱧ ᱰᱤᱞᱤᱴ ᱞᱮᱜᱼᱟ, ᱪᱮᱫᱟᱜ ᱥᱮ 4 ᱫᱤᱱ ᱣᱮᱴ ᱠᱟᱛᱮ, ᱫᱤᱢᱟᱯᱩᱨ ᱨᱮ ᱛᱟᱦᱮᱸ ᱠᱟᱛᱮ ᱤᱧ ᱚᱱᱟ ᱵᱷᱤᱰᱤᱭᱳ ᱵᱟᱠᱷᱨᱟᱧ ᱤᱭᱟᱹ ᱞᱮᱜᱼᱟ᱾ ᱛᱚ ᱚᱱᱟ ᱠᱷᱟᱹᱛᱤᱨ, ᱟᱨ ᱟᱹᱰᱤ ᱜᱟᱱ ᱦᱚᱲ ᱫᱚᱠᱚ ᱠᱚᱢᱮᱱᱴ ᱞᱮᱜᱼᱟ ᱡᱮ ᱥᱮᱛᱟ ᱡᱤᱞ ᱵᱟᱨᱮᱛᱮ ᱵᱷᱤᱰᱤᱭᱳ ᱵᱮᱱᱟᱣ ᱢᱮ᱾ ᱛᱚ ᱚᱠᱚᱭ ᱠᱚᱫᱚ ᱵᱟᱯᱮ ᱧᱮᱞ ᱟᱠᱟᱫ, ᱥᱮᱱ ᱠᱟᱛᱮ ᱤᱧᱟᱹᱜ ᱦᱤᱱᱫᱤ ᱪᱮᱱᱮᱞ ᱨᱮᱯᱮ ᱧᱮᱞ ᱫᱟᱲᱮᱭᱟᱜᱼᱟ ᱚᱱᱟ ᱵᱷᱤᱰᱤᱭᱳ᱾ ᱟᱨ ᱥᱮᱠᱮᱱᱰ ᱠᱟᱛᱷᱟ ᱦᱩᱭᱮᱱᱟ, ᱱᱚᱰᱮ ᱥᱮᱛᱟ ᱡᱤᱞ ᱦᱚᱸᱠᱚ ᱡᱚᱢᱟ, ᱡᱚᱛᱚ ᱡᱤᱞ ᱜᱮᱠᱚ ᱡᱚᱢᱟ᱾ ᱵᱟᱴ ᱛᱮᱦᱮᱧ ᱢᱤᱫᱴᱟᱝ ᱚᱲᱟᱜ ᱡᱟᱦᱟᱸ ᱴᱷᱮᱱᱤᱧ ᱛᱟᱦᱮᱸ ᱞᱮᱱᱟ, ᱚᱸᱰᱮ ᱫᱚ ᱥᱮᱛᱟ ᱩᱱᱟᱹᱜ ᱠᱚ ᱫᱩᱞᱟᱹᱲ ᱟᱠᱚᱣᱟ, ᱱᱩᱠᱩ ᱦᱚᱸ ᱱᱩᱠᱩ ᱜᱮ ᱱᱟᱜᱟ ᱴᱨᱟᱭᱤᱵᱽ, ᱵᱟᱴ ᱥᱮᱛᱟ ᱟᱹᱰᱤ ᱰᱷᱮᱨ ᱠᱚ ᱟᱹᱥᱩᱞ ᱟᱠᱟᱫ ᱠᱚᱣᱟ᱾ ᱛᱚ ᱡᱟᱦᱟᱸᱭ ᱡᱚᱢ ᱦᱚᱲᱮ ᱡᱚᱢᱮᱫ ᱠᱚᱣᱟ, ᱡᱟᱦᱟᱸᱭ ᱥᱮᱛᱟ ᱫᱩᱞᱟᱹᱲ ᱟᱠᱚ ᱠᱟᱱᱟ, ᱫᱩᱞᱟᱹᱲ ᱟᱠᱚ ᱠᱟᱱᱟ᱾ ᱛᱚ ᱟᱹᱰᱤ ᱜᱟᱱ ᱦᱚᱲ ᱟᱹᱰᱤ ᱜᱟᱱ ᱡᱤᱱᱤᱥ ᱵᱟᱠᱚ ᱡᱚᱢᱟ, ᱚᱠᱚᱭ ᱠᱚᱫᱚ ᱠᱚ ᱡᱚᱢᱟ᱾ ᱛᱚ ᱰᱤᱯᱮᱱᱰᱟᱭ᱾ ᱟᱨ ᱱᱩᱭ ᱢᱤᱫᱴᱟᱝ ᱦᱮᱡ ᱮᱱᱟ, ᱧᱮᱞ ᱯᱮ ᱤᱧ ᱴᱷᱮᱱ᱾ ᱛᱚ ᱟᱨ ᱛᱮᱦᱮᱧ ᱫᱚ ᱱᱟᱦᱟᱜ ᱵᱚᱱ ᱥᱮᱱᱚᱜ ᱞᱟᱹᱜᱤᱫ ᱪᱮᱫ, ᱱᱚᱰᱮ ᱡᱟᱦᱟᱸ ᱦᱮᱰ ᱦᱟᱱᱴᱤᱝ ᱴᱨᱟᱭᱤᱵᱽ ᱢᱮᱱᱟᱜ ᱠᱚᱣᱟ, ᱢᱟᱲᱟᱝ ᱠᱚ ᱛᱟᱦᱮᱸ ᱞᱮᱱᱟ ᱚᱱᱟ ᱵᱷᱤᱞᱮᱡᱽ ᱛᱮ᱾ ᱛᱚ ᱚᱱᱟ ᱵᱟᱠᱷᱨᱟ ᱜᱮ ᱨᱮᱰᱤ ᱠᱟᱹᱱᱟᱹᱧ᱾ ᱢᱤᱫᱴᱟᱝ ᱱᱚᱰᱮ ᱞᱳᱠᱟᱞ ᱡᱚᱴᱟᱣᱤᱧ ᱧᱟᱢ ᱟᱠᱟᱫᱮᱭᱟ, ᱩᱱᱤ ᱱᱟᱦᱟᱜ ᱵᱟᱭᱤᱠ ᱛᱮ ᱱᱟᱦᱟᱜ ᱦᱮᱡ ᱟᱠᱟᱱᱟ, ᱢᱟᱨᱠᱮᱴ ᱨᱮ ᱱᱟᱦᱟᱜ ᱵᱚᱱ ᱧᱟᱯᱟᱢᱟ᱾ ᱟᱨ ᱚᱱᱟ ᱟᱹᱛᱩ ᱥᱮᱴᱮᱨᱚᱜᱼᱟ ᱵᱚᱱ, 2 ᱫᱤᱱ ᱚᱸᱰᱮ ᱵᱚᱱ ᱛᱟᱦᱮᱱᱟ᱾ ᱟᱨ ᱵᱟᱲᱟᱭᱟᱵᱚᱱ ᱡᱮ ᱩᱱᱠᱩᱣᱟᱜ ᱮᱠᱪᱩᱭᱮᱞ ᱦᱤᱥᱴᱨᱤ ᱪᱮᱫ ᱛᱟᱦᱮᱸ ᱞᱮᱱᱟ, ᱪᱮᱫ ᱵᱟᱝᱟ, ᱪᱮᱫᱟᱜ ᱦᱚᱲ ᱠᱚ ᱜᱚᱡᱮᱫ ᱠᱚ ᱛᱟᱦᱮᱸᱫ, ᱡᱚᱛᱚ ᱠᱤᱪᱷᱩ ᱱᱮᱠᱥᱴ ᱵᱷᱤᱰᱤᱭᱳᱭᱟ᱾ ᱱᱚᱣᱟ ᱵᱷᱤᱰᱤᱭᱳ ᱛᱤᱱᱟᱹᱜ ᱫᱷᱟᱹᱵᱤᱡ ᱥᱮᱱᱚᱜ ᱠᱟᱱᱟ ᱱᱟᱦᱟᱜ ᱤᱧ ᱧᱮᱞᱮᱫᱼᱟ᱾ ᱟᱨ ᱚᱱᱟ ᱡᱟᱭᱜᱟ ᱨᱮᱭᱟᱜ ᱫᱚ ᱠᱷᱟᱭᱞᱚᱝ ᱭᱟ ᱠᱷᱟᱭᱞᱚᱝ, ᱚᱱᱠᱟ ᱢᱤᱫᱴᱟᱝ ᱡᱟᱭᱜᱟ ᱢᱮᱱᱟᱜᱼᱟ᱾ ᱚ ᱡᱟᱭᱜᱟ ᱠᱟ ᱱᱟᱢ ᱠᱭᱟ ᱵᱷᱟᱭᱭᱟ? ᱞᱟᱝᱜᱩᱣᱟ᱾ ᱛᱚ ᱚᱱᱟ ᱟᱹᱛᱩ ᱨᱮᱭᱟᱜ ᱧᱩᱛᱩᱢ ᱫᱚ ᱦᱩᱭᱩᱜ ᱠᱟᱱᱟ ᱞᱟᱝᱜᱩᱣᱟ᱾ ᱛᱚ ᱚᱸᱰᱮ ᱜᱮ ᱢᱮᱱᱢᱟᱨ ᱟᱨ ᱤᱱᱰᱤᱭᱟ ᱨᱮᱭᱟᱜ ᱵᱚᱨᱰᱟᱨ ᱦᱚᱸ ᱢᱮᱱᱟᱜᱼᱟ᱾ ᱛᱚ ᱡᱚᱛᱚᱣᱟᱜ ᱱᱟᱦᱟᱜ ᱵᱚᱱ ᱮᱠᱥᱯᱞᱳᱨᱟ᱾ ᱛᱚ ᱪᱟᱞᱟᱣ ᱛᱮᱦᱮᱧᱟᱜ ᱵᱷᱤᱰᱤᱭᱳ ᱵᱚᱱ ᱮᱦᱚᱵ ᱞᱮᱜᱮ᱾ ᱱᱚᱰᱮ ᱛᱟᱦᱮᱸ ᱞᱮᱱᱟᱹᱧ᱾ ᱱᱚᱣᱟ ᱫᱚ ᱮᱠᱪᱩᱭᱮᱞᱤ ᱨᱮ ᱠᱤᱪᱮᱱ ᱮᱨᱤᱭᱟ ᱠᱟᱱᱟ ᱟᱨ ᱤᱧᱟᱹᱜ ᱨᱩᱢ ᱱᱚᱰᱮ ᱛᱟᱦᱮᱸ ᱞᱮᱱᱟ᱾ ᱟᱨ ᱰᱚᱨᱢᱮᱴᱨᱤ ᱠᱟᱱᱟ ᱱᱚᱣᱟ ᱫᱚ᱾ ᱟᱨ ᱱᱚᱰᱮ ᱡᱚᱢ ᱧᱩ ᱡᱚᱛᱚᱣᱟᱜ ᱠᱚ ᱯᱨᱚᱵᱷᱟᱭᱤᱰ ᱞᱮᱜᱼᱟ, ᱰᱤᱱᱟᱨ ᱟᱨ ᱤᱭᱟᱹ ᱠᱚ, ᱪᱟ, ᱴᱤ, ᱵᱨᱮᱠᱯᱷᱟᱥᱴ ᱠᱚ᱾ ᱛᱷᱟᱭᱯᱷᱟ, ᱢᱚᱛᱞᱚᱵ, ᱤᱭᱟᱹ ᱠᱟᱱᱟ, ᱦᱳᱢ ᱥᱴᱮ ᱦᱳᱢ ᱠᱟᱱᱟ᱾ ᱡᱩᱫᱤ ᱡᱟᱦᱟᱸᱭ ᱠᱚᱯᱮ ᱡᱟᱦᱟᱸ ᱛᱤᱱ ᱡᱚᱠᱷᱚᱱ ᱱᱚᱰᱮ ᱯᱮ ᱦᱤᱡᱩᱜ ᱠᱟᱱᱟ, ᱱᱚᱰᱮ ᱯᱮ ᱦᱮᱡ ᱫᱟᱲᱮᱭᱟᱜᱼᱟ᱾ ᱡᱟᱥᱴ ᱢᱟᱨᱠᱮᱴ ᱠᱷᱚᱱ ᱰᱟᱣᱩᱱ ᱨᱮᱜᱮ ᱢᱮᱱᱟᱜᱼᱟ᱾ ᱱᱚᱰᱮ ᱢᱤᱫᱴᱟᱝ ᱡᱤᱱᱤᱥ ᱤᱧᱤᱧ ᱱᱳᱴᱤᱥ ᱟᱠᱟᱫᱼᱟ, ᱟᱯᱮ ᱡᱟᱦᱟᱸ ᱛᱤᱱᱟᱹᱜ ᱠᱤᱥᱟᱹᱬ ᱚᱲᱟᱜ ᱯᱮ ᱥᱮᱱᱟ, ᱱᱚᱣᱟ ᱚᱲᱟᱜ ᱡᱟᱦᱟᱸ ᱞᱮᱠᱟ ᱢᱮᱱᱟᱜᱼᱟ, ᱛᱚ ᱥᱩᱠᱨᱤ ᱫᱚ, ᱥᱩᱠᱨᱤ, ᱥᱮᱛᱟ, ᱰᱟᱹᱝᱨᱤ, ᱠᱟᱰᱟ, ᱱᱩᱠᱩ ᱠᱚᱫᱚ ᱠᱚ ᱟᱹᱥᱩᱞ ᱠᱟᱠᱚ ᱜᱮᱭᱟ᱾ ᱱᱚᱰᱮᱱᱟᱜ ᱱᱮᱪᱟᱨ ᱠᱟᱱᱟ ᱚᱱᱟ ᱫᱚ᱾ इधर जो भी घर रहता है, वो लोग वो सुअर रखता है ना, पोर्क रखता है, ᱛᱚ ᱫᱚᱦᱚ ᱠᱟᱠᱚᱣᱟ ᱠᱚ᱾ Hello, how are you? What's your name? क्या नाम है आपका? लुंगलांग। लुंगलांग। यस। और आपका? लोबो। लोबो। लुंगलांग लोबो। Nice, nice to meet you. आपका नाम क्या है बोले? मेरा नाम है लुंगलांग। लुंगलांग? लुंगलांग है। लुंगलांग लोबो हांसदा। तो अलिंग नागालैंड से हम। और मैं उड़ीसा से हूँ। और ᱱᱩᱭ ᱥᱟᱞᱟᱜ ᱦᱚᱞᱟ ᱠᱚᱱᱴᱟᱠᱴ ᱠᱮᱜ ᱟᱹᱧ ᱠᱤ ᱚᱸᱰᱮ ᱞᱟᱝ ᱥᱮᱱᱚᱜᱼᱟ᱾ ᱛᱚ ᱱᱩᱭ ᱦᱚᱸ ᱢᱤᱫᱴᱟᱝ ᱤᱭᱩᱴᱩᱵᱟᱨ ᱠᱟᱱ ᱜᱮᱭᱟ, ᱱᱚᱰᱮᱱᱟᱜ ᱞᱳᱠᱟᱞ ᱵᱷᱤᱰᱤᱭᱳ ᱵᱮᱱᱟᱣᱟ᱾ ᱛᱚ ᱱᱩᱭ ᱥᱟᱞᱟᱜ ᱠᱚᱱᱴᱟᱠᱴ ᱠᱟᱛᱮ ᱜᱮ ᱱᱟᱦᱟᱜ ᱤᱧ ᱥᱮᱱᱚᱜ ᱠᱟᱱᱟ ᱚᱸᱰᱮ᱾ ᱛᱚ ᱥᱴᱮ ᱨᱮᱭᱟᱜ ᱯᱞᱟᱱ ᱢᱮᱱᱟᱜᱼᱟ, ᱛᱚ ᱢᱟᱲᱟᱝ ᱥᱮᱫ ᱱᱟᱦᱟᱜ ᱧᱮᱞ ᱤᱧ᱾ आपका घर इधर से बस्ती कहाँ है? गाँव तो थोड़ा पास में है, वो टाउन के पास में। अच्छा, अच्छा। इधर पूरा फैमिली रहता है ना? हाँ। हाँ। ᱛᱚ ᱫᱮᱞᱟᱝ ᱵᱚᱱ᱾ So guys, please support me. Okay, ᱱᱩᱭᱟᱜ ᱪᱮᱱᱮᱞ ᱰᱤᱥᱠᱨᱤᱯᱥᱚᱱ ᱨᱮ ᱱᱟᱦᱟᱜ ᱛᱟᱦᱮᱸ ᱠᱚᱜᱼᱟ, ᱵᱟᱲᱟᱭ ᱜᱮᱭᱟ ᱯᱮ᱾ So keep watching, guys. ᱦᱮᱸ᱾ ᱱᱤᱛᱚᱝ ᱦᱮᱡ ᱟᱠᱟᱱᱟᱞᱤᱧ, कितना किलोमीटर तक आ गए होंगे? अभी 9 किलोमीटर, 9 किलोमीटर होगा। 9 किलोमीटर और है ना? हाँ। ᱴᱳᱴᱟᱞ 37 ᱪᱮ 40 ᱠᱤᱞᱳᱢᱤᱴᱟᱨ ᱢᱮᱱᱟᱜᱼᱟ, ᱚᱸᱰᱮ ᱠᱷᱚᱱ 9 ᱠᱤᱞᱳᱢᱤᱴᱟᱨ ᱢᱮᱱᱟᱜᱼᱟ᱾ और क्या गाँव है पहले जो हम लोग स्टॉपेज लेने वाले हैं? फोमचिन। ᱯᱷᱚᱝᱪᱤᱱ, ᱦᱳᱭ, ᱯᱷᱚᱝᱪᱤᱱ ᱨᱮ ᱱᱟᱦᱟᱜ ᱯᱟᱦᱞᱟ ᱥᱴᱚᱯᱮᱡᱽ ᱛᱟᱹᱞᱤᱧ ᱢᱮᱱᱟᱜᱼᱟ, ᱚᱸᱰᱮ ᱱᱟᱦᱟᱜ ᱢᱟᱲᱟᱝ ᱞᱤᱧ ᱮᱠᱥᱯᱞᱳᱨᱟ᱾ ᱟᱨ ᱱᱚᱣᱟ ᱫᱚᱠᱚ ᱢᱮᱛᱟᱜᱟᱜᱼᱟ ᱨᱮᱥᱴ ᱦᱟᱣᱩᱥ᱾ ᱱᱚᱰᱮ ᱞᱤᱧ ᱨᱮᱥᱴ ᱞᱤᱧ ᱦᱟᱛᱟᱣᱮᱜᱼᱟ᱾ ᱟᱨ ᱱᱚᱣᱟ ᱨᱮᱭᱟᱜ ᱦᱚᱸ ᱟᱹᱰᱤ ᱤᱱᱴᱟᱨᱮᱥᱴᱤᱝ ᱥᱴᱳᱨᱤ ᱢᱮᱱᱟᱜᱼᱟ ᱠᱤ ᱱᱚᱰᱮ ᱫᱚ ᱡᱟᱦᱟᱸ ᱡᱚᱠᱷᱟ ᱥᱮᱸᱫᱽᱨᱟ ᱠᱚᱠᱚ ᱥᱮᱱᱚᱜᱼᱟ, ᱦᱚᱨ ᱠᱷᱚᱱ ᱡᱟᱦᱟᱸᱭ ᱠᱚᱠᱚ ᱥᱮᱱᱚᱜ ᱠᱟᱱᱟ ᱩᱱᱠᱩ ᱦᱚᱸᱠᱚ ᱨᱮᱥᱴ ᱫᱟᱲᱮᱭᱟᱜᱼᱟ᱾ ᱥᱯᱮᱥᱟᱞᱤ ᱡᱟᱦᱟᱸᱭ ᱥᱮᱸᱫᱽᱨᱟ ᱠᱚᱠᱚ ᱥᱮᱱᱚᱜᱼᱟ, ᱦᱮᱡ ᱠᱟᱛᱮ ᱱᱚᱰᱮ ᱠᱚ ᱫᱩᱲᱩᱵᱼᱟ, ᱜᱮᱫᱟᱨᱚᱜᱼᱟ ᱠᱚ ᱟᱨ ᱱᱚᱣᱟ ᱢᱤᱫᱴᱟᱝ ᱰᱨᱟᱢ ᱢᱮᱱᱟᱜᱼᱟ, ᱧᱮᱞ ᱯᱮ᱾ इसको कौन सा ड्रम बोलता है? Log drum. Log drum. ᱛᱚ ᱱᱚᱣᱟ ᱫᱚᱠᱚ ᱨᱩᱭᱟ ᱮᱠᱪᱩᱭᱮᱞ ᱨᱮ᱾ ᱱᱚᱣᱟ ᱵᱷᱤᱛᱟᱹᱨ ᱨᱮ ᱱᱚᱝᱠᱟ ᱵᱷᱩᱜᱟᱹᱜ ᱞᱮᱠᱟ ᱢᱮᱱᱟᱜᱼᱟ, ᱜᱨᱩᱯ ᱠᱟᱛᱮ, ᱢᱟᱱᱮ ᱟᱹᱰᱤ ᱰᱷᱮᱨ ᱦᱚᱲ ᱢᱮᱥᱟ ᱠᱟᱛᱮ ᱢᱤᱫ ᱫᱷᱟᱣ ᱨᱮᱠᱚ ᱨᱩᱭᱟ᱾ ᱟᱨ ᱵᱟᱝ ᱵᱟᱰᱟᱭ ᱦᱚᱲ ᱫᱚ ᱱᱚᱣᱟ ᱫᱚ ᱨᱩ ᱵᱟᱝ ᱫᱚᱨᱠᱟᱨ ᱠᱚ ᱢᱮᱱᱟ, ᱪᱮᱫᱟᱜ ᱥᱮ ᱟᱠᱚᱣᱟᱜ ᱡᱟᱦᱟᱸ ᱠᱚᱢᱤᱭᱩᱱᱤᱴᱤ ᱢᱮᱱᱟᱜᱼᱟ ᱚᱱᱟ ᱤᱱᱥᱟᱞᱴᱚᱜᱼᱟ᱾ बट इसको थोड़ा बजा के हम देखेगा। पकड़िए तो। ठीक है, ठीक है। और ये हाथ से, इधर से पकड़िए। इधर, इधर, इधर पकड़िए। ᱛᱚ ᱮᱠᱪᱩᱭᱮᱞ ᱨᱮ ᱱᱚᱣᱟ ᱵᱷᱤᱛᱤᱨ ᱨᱮ ᱟᱹᱰᱤ ᱜᱟᱱ ᱥᱴᱤᱠ ᱛᱟᱦᱮᱸ ᱠᱚᱜᱼᱟ, ᱡᱚᱛᱚ ᱦᱚᱲ ᱵᱟᱠᱷᱨᱟ ᱠᱚᱢ ᱥᱮ ᱠᱚᱢ ᱢᱤᱫ ᱫᱷᱟᱣ ᱨᱮ 50 ᱡᱚᱱ ᱠᱚ, 50 ᱡᱚᱱ ᱫᱚ ᱵᱟᱝᱟ, 10 ᱡᱚᱱ ᱠᱚ ᱵᱟᱡᱟᱣ ᱫᱟᱲᱮᱭᱟᱜᱼᱟ ᱱᱚᱝᱠᱟ᱾ ᱱᱚᱝᱠᱟ ᱥᱟᱰᱮᱭᱟ, ᱡᱟᱦᱟᱸ ᱞᱮᱠᱟ ᱟᱵᱚ ᱛᱩᱢᱫᱟᱜ ᱴᱟᱢᱟᱠ ᱠᱚ ᱢᱮᱱᱟᱜᱼᱟ ᱚᱱᱠᱟ ᱜᱮ᱾ ᱟᱹᱰᱤ ᱪᱮᱦᱨᱟ ᱡᱚᱠᱷᱚᱱ ᱜᱨᱩᱯ ᱛᱮᱠᱚ ᱱᱚᱣᱟ ᱠᱚ ᱨᱩᱭᱟ ᱜᱨᱩᱯ ᱛᱮ, ᱩᱱ ᱡᱚᱠᱷᱚᱱ ᱟᱹᱰᱤ ᱪᱮᱦᱨᱟ ᱥᱟᱰᱮᱭᱟ᱾ ᱟᱨ ᱱᱚᱣᱟ ᱫᱚ ᱢᱤᱫᱴᱟᱝ ᱥᱤᱝᱜᱮᱞ ᱫᱟᱨᱮ ᱛᱮ ᱱᱚᱰᱮ ᱵᱷᱩᱜᱟᱹᱜ ᱠᱚ ᱵᱮᱱᱟᱣ ᱟᱠᱟᱫᱼᱟ, ᱥᱤᱝᱜᱮᱞ ᱫᱟᱨᱮ ᱨᱮᱭᱟᱜ ᱠᱟᱱᱟ᱾ ᱳᱠᱮ᱾ हम लोग फेस्टिवल में मारते हैं ये। फेस्टिवल में इसको यूज करता है ना? हाँ, फेस्टिवल में यूज करता है। ᱮᱠᱪᱩᱭᱮᱞ ᱨᱮ ᱡᱟᱦᱟᱱᱟᱜ ᱯᱷᱮᱥᱴᱤᱵᱷᱟᱞ ᱛᱟᱦᱮᱱ ᱠᱷᱟᱱ ᱱᱚᱣᱟ ᱠᱚ ᱤᱭᱩᱡᱟ᱾ आपको पता है कैसे यूज करना है इसको? इसको सही मारना है इसको। हाँ। सही मारना है। वो मारने का हिसाब भी अलग अलग है। अच्छा। हम लोग का अलग और इन लोग का अलग, ऐसा होता है। सबका अलग अलग होता है। सबका अलग होता है। ᱛᱚ ᱨᱩ ᱡᱟᱦᱟᱸ ᱞᱮᱠᱟ ᱟᱵᱚ ᱛᱩᱢᱫᱟᱜ ᱴᱟᱢᱟᱠ ᱵᱷᱮᱜᱟᱨ ᱵᱷᱮᱜᱟᱨ ᱛᱟᱦᱮᱱᱟ, ᱥᱟᱱᱛᱟᱲ ᱞᱟᱲᱠᱟ, ᱢᱩᱱᱰᱟᱹ ᱡᱚᱛᱚ ᱦᱚᱲᱟᱜ ᱚᱱᱠᱟ ᱜᱮ ᱱᱩᱠᱩᱣᱟᱜ ᱦᱚᱸ ᱵᱷᱮᱜᱟᱨ ᱵᱷᱮᱜᱟᱨ ᱢᱮᱱᱟᱜᱼᱟ, ᱵᱷᱮᱜᱟᱨ ᱵᱷᱮᱜᱟᱨ ᱴᱨᱟᱭᱤᱵᱟᱜ᱾ ᱟᱨ ᱱᱚᱣᱟ ᱧᱮᱞ ᱯᱮ ᱪᱮᱫ ᱠᱚ ᱵᱮᱱᱟᱣ ᱟᱠᱟᱫ, ᱰᱨᱟᱜᱚᱱ ᱴᱟᱭᱤᱯ ᱨᱮᱠᱚ ᱵᱮᱱᱟᱣ ᱟᱠᱟᱫ ᱱᱚᱝᱠᱟ᱾ ᱱᱚᱛᱮ ᱰᱨᱟᱜᱚᱱ, ये ड्रैगन है कि टाइगर है? वो टाइगर, टाइगर है वो। ᱴᱟᱭᱜᱟᱨ, ᱴᱟᱭᱜᱟᱨ ᱠᱟᱱᱟᱭ᱾ ᱱᱚᱣᱟ ᱫᱚ ᱴᱟᱭᱜᱟᱨ ᱨᱟᱜ ᱵᱚᱦᱚᱜ, ᱦᱟᱱᱛᱮ ᱫᱚ ᱪᱩᱯᱤ᱾ ᱟᱨ ᱱᱚᱝᱠᱟ ᱨᱮᱥᱴ ᱦᱟᱣᱩᱥ ᱢᱮᱱᱟᱜᱼᱟ, ᱱᱚᱰᱮ ᱠᱷᱚᱱ ᱦᱟᱸᱜ ᱞᱤᱧ ᱥᱮᱱᱚᱜᱼᱟ᱾ Hey, hello. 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 ओए। ए, तुम्हारा बैग दिखाओ तो। ᱵᱮᱜᱽ ᱛᱟᱭ ᱧᱮᱞ ᱯᱮ᱾ ᱵᱮᱜᱽ᱾ ᱞᱟᱝᱜᱩᱣᱟ ᱡᱟᱦᱟᱸ ᱡᱟᱭᱜᱟ ᱢᱮᱱᱟᱜᱼᱟ, ᱚᱸᱰᱮ ᱞᱤᱧ ᱥᱮᱴᱮᱨ ᱟᱠᱟᱱᱟ᱾ ᱟᱨ ᱱᱚᱣᱟ ᱫᱚ ᱛᱮᱦᱮᱧᱟᱜ ᱤᱧᱟᱹᱜ ᱜᱮᱥᱴ ᱦᱟᱣᱩᱥ᱾ ᱱᱚᱰᱮ ᱡᱚᱛᱚ ᱡᱟᱦᱟᱸ ᱴᱨᱟᱭᱵᱮᱞ ᱠᱚᱣᱟᱜ ᱯᱷᱳᱴᱳ ᱞᱟᱜᱟᱣ ᱟᱠᱟᱱᱟ᱾ ᱟᱨ ᱱᱚᱰᱮ ᱨᱮᱥᱴ ᱨᱩᱢ ᱢᱮᱱᱟᱜᱼᱟ, ᱱᱚᱛᱮ ᱨᱮ ᱠᱤᱪᱮᱱ ᱢᱮᱱᱟᱜᱼᱟ᱾ ᱟᱨ ᱱᱚᱰᱮ ᱴᱨᱟᱰᱤᱥᱚᱱᱟᱞ ᱥᱴᱟᱭᱤᱞ ᱨᱮᱭᱟᱜ ᱢᱤᱫᱴᱟᱝ ᱨᱤᱥᱮᱯᱥᱚᱱ ᱦᱚᱸᱠᱚ ᱵᱮᱱᱟᱣ ᱟᱠᱟᱫᱼᱟ᱾ ᱟᱨ ᱟᱹᱰᱤ ᱢᱟᱨᱮ ᱚᱲᱟᱜ ᱠᱟᱱᱟ᱾ ᱟᱨ ᱱᱩᱠᱩ ᱡᱟᱦᱟᱸ ᱱᱟᱦᱟᱜ ᱴᱨᱟᱭᱤᱵᱽ ᱢᱮᱱᱟᱜ ᱠᱚᱣᱟ, ᱱᱮᱠᱥᱴ ᱵᱷᱤᱰᱤᱭᱳ ᱨᱮ ᱱᱟᱦᱟᱜ ᱤᱧ ᱫᱮᱠᱷᱟᱣ ᱟᱯᱮᱭᱟ ᱱᱩᱠᱩ ᱡᱟᱦᱟᱸ ᱢᱮᱱᱟᱜ ᱠᱚᱣᱟ ᱱᱟᱦᱟᱜ᱾ ᱟᱨ ᱱᱚᱣᱟ ᱫᱚ ᱦᱩᱭᱩᱜ ᱠᱟᱱᱟ ᱤᱧᱟᱹᱜ ᱨᱩᱢ, ᱨᱮᱰᱤᱜ ᱠᱟᱱᱟ ᱱᱟᱦᱟᱜ, ᱟᱹᱣᱨᱤ ᱨᱮᱰᱤᱜᱼᱟ᱾ ᱟᱨ ᱡᱚᱢᱟᱜ ᱦᱚᱸ ᱱᱟᱦᱟᱜ ᱱᱚᱰᱮ ᱚᱰᱟᱨ ᱠᱟᱹᱧ, ᱵᱟᱴ ᱟᱹᱰᱤ ᱮᱠᱥᱯᱮᱱᱥᱤᱵᱷ ᱜᱮᱭᱟ ᱱᱚᱣᱟ ᱨᱩᱢ, 2000 ᱴᱟᱠᱟ ᱠᱟᱛᱮ᱾ ᱟᱨ ᱪᱮᱫ ᱠᱚ ᱢᱮᱱᱮᱜᱼᱟ, ᱟᱨ ᱡᱟᱦᱟᱸ ᱡᱚᱢᱟᱜ ᱢᱮᱱᱟᱜᱼᱟ ᱵᱷᱮᱡᱽ ᱜᱮ 250 ᱠᱟᱛᱮ, ᱛᱚ 250 ᱴᱟᱠᱟ᱾ ᱟᱨ ᱱᱤᱛᱚᱜ ᱦᱟᱸᱜ ᱢᱟᱨᱠᱮᱴ ᱤᱧ ᱥᱮᱱᱚᱜ ᱞᱟᱹᱜᱤᱫ, ᱢᱟᱨᱠᱮᱴ ᱤᱧ ᱫᱮᱠᱷᱟᱣ ᱟᱯᱮᱭᱟ ᱱᱚᱰᱮᱱᱟᱜ ᱞᱳᱠᱟᱞ ᱢᱟᱨᱠᱮᱴ, ᱟᱨ ᱱᱚᱰᱮ ᱡᱟᱦᱟᱸ ᱢᱮᱱᱢᱟᱨ ᱠᱷᱚᱱ ᱜᱟᱹᱰᱤ ᱠᱚ ᱟᱹᱜᱩ ᱠᱟᱜᱼᱟ, ᱚᱱᱟ ᱜᱟᱹᱰᱤ ᱱᱟᱦᱟᱜ ᱤᱧ ᱫᱮᱠᱷᱟᱣ ᱟᱯᱮᱭᱟ᱾ ᱟᱨ ᱛᱟᱨᱯᱚᱨᱮ ᱱᱟᱦᱟᱜ ᱦᱤᱡᱩᱜ ᱟᱵᱚᱱ, ᱡᱚᱢ ᱵᱟᱲᱟᱭᱟᱵᱚᱱ᱾ ᱪᱚᱞᱚ᱾ ᱱᱚᱣᱟ ᱡᱟᱦᱟᱸ ᱛᱟᱭᱚᱢ ᱥᱮᱫ ᱯᱮ ᱧᱮᱞᱮᱜᱼᱟ, ᱱᱚᱣᱟ ᱫᱚ ᱮᱠᱪᱩᱭᱮᱞᱤ ᱨᱮ ᱢᱮᱱᱢᱟᱨ ᱠᱟᱱᱟ᱾ ᱟᱨ ᱦᱟᱱᱟ ᱯᱟᱥᱴᱟ ᱫᱚ ᱤᱭᱟᱹ ᱠᱟᱱᱟ, ᱱᱚᱣᱟ ᱡᱟᱦᱟᱸ ᱵᱩᱨᱩ ᱠᱟᱱᱟ, ᱚᱱᱟ ᱦᱟᱱᱟ ᱯᱟᱥᱴᱟ ᱫᱚ ᱯᱩᱨᱟᱹ ᱢᱮᱱᱢᱟᱨ ᱵᱟᱨᱢᱟ ᱠᱟᱱᱟ, ᱵᱟᱨᱢᱟ ᱵᱚᱰᱚᱨ ᱠᱟᱱᱟ ᱱᱚᱣᱟ ᱫᱚ᱾ ᱟᱨ ᱱᱚᱰᱮ ᱞᱟᱛᱟᱨ ᱨᱮ ᱱᱚᱰᱮ ᱚᱲᱟᱜ ᱢᱮᱱᱟᱜᱼᱟ, ᱱᱚᱝᱠᱟ ᱠᱚ ᱵᱮᱱᱟᱣ ᱠᱟᱜᱼᱟ, ᱚᱞᱢᱳᱥᱴ ᱚᱲᱟᱜ ᱱᱚᱝᱠᱟ ᱠᱚ ᱵᱮᱱᱟᱣ ᱠᱟᱜᱼᱟ᱾ ᱱᱤᱛᱚᱜ ᱱᱟᱦᱟᱜ ᱞᱟᱛᱟᱨ ᱥᱮᱫ ᱤᱧ ᱥᱮᱱᱚᱜ ᱠᱟᱱᱟ, ᱚᱱᱛᱮ ᱨᱮ ᱱᱟᱦᱟᱜ ᱵᱮᱥ ᱵᱮᱥ ᱚᱲᱟᱜ ᱱᱟᱦᱟᱜ ᱤᱧ ᱫᱮᱠᱷᱟᱣ ᱟᱯᱮᱭᱟ᱾ ये क्या है, पूछो तो। ꯆꯤꯡꯗ ꯃꯦꯟ ꯋꯥꯡꯕꯤ ꯕꯤ꯫ ꯆꯤꯡꯗ ꯃꯦꯟ ꯋꯥꯡꯕꯤ꯫ ꯉꯅꯥꯡ ꯂꯦꯝ ꯆꯤꯡꯗ ꯃꯦꯟ ꯋꯥꯡꯕꯤ꯫ हाँ? इनका कितना उम्र हुआ अभी? 80 हुआ? ᱮᱠᱪᱩᱭᱮᱞᱤ ᱱᱩᱭ ᱡᱟᱦᱟᱸᱭ ᱯᱮ ᱧᱮᱞᱮ ᱠᱟᱱᱟ, ᱱᱩᱭ ᱫᱚ ᱱᱩᱠᱤᱱᱟᱜ, ᱢᱟᱱᱮ ᱱᱩᱠᱤᱱ ᱡᱟᱦᱟᱸᱭ ᱜᱚᱜᱚ ᱦᱚᱲ ᱢᱮᱱᱟᱜ ᱠᱤᱱᱟ, 80 ᱤᱭᱟᱨᱥ ᱠᱨᱚᱥ ᱟᱠᱟᱫ᱾ ᱟᱨ ᱱᱤᱛᱚᱜ ᱦᱚᱸ ᱠᱟᱹᱢᱤ ᱠᱟᱱ ᱜᱮᱭᱟ᱾ ᱱᱚᱣᱟ ᱪᱮᱫ ᱠᱚᱪᱚ ᱥᱟᱠᱟᱢ, ᱟᱲᱟᱜ ᱠᱚ ᱛᱟᱭ ᱨᱚᱦᱚᱲᱮᱜᱼᱟ, ᱚᱱᱟ ᱦᱚᱸ ᱯᱟᱞᱮ ᱩᱫ ᱠᱟᱱᱟ ᱥᱮ ᱪᱮᱫ ᱠᱟᱱᱟ᱾ ᱮᱠᱪᱩᱭᱮᱞᱤ ᱱᱚᱣᱟ ᱫᱚ ᱱᱚᱰᱮᱱᱟᱜ ᱦᱟᱴᱟᱜ ᱠᱟᱱᱟ, ᱱᱚᱣᱟ ᱡᱟᱦᱟᱸ ᱯᱮ ᱧᱮᱞᱮᱜᱼᱟ, ᱱᱚᱣᱟ ᱫᱚ ᱦᱟᱴᱟᱜ ᱠᱟᱱᱟ ᱱᱚᱰᱮᱱᱟᱜ᱾ ᱟᱨ ᱱᱚᱰᱮ ᱟᱲᱟᱜ ᱠᱚᱭ ᱫᱚᱦᱚ ᱟᱠᱟᱫᱼᱟ᱾ ᱟᱨ ᱚᱱᱟ ᱫᱚ ᱪᱮᱫ? ᱱᱚᱣᱟ ᱫᱚ ᱢᱮᱱᱢᱟᱨ ᱨᱮᱭᱟᱜ ᱦᱟᱴᱟᱜ ᱠᱟᱱᱟ, ᱤᱱᱰᱤᱭᱟ ᱨᱮᱭᱟᱜ ᱫᱚ ᱵᱟᱝᱟ, ᱢᱮᱱᱢᱟᱨ ᱨᱮᱭᱟᱜ ᱦᱟᱴᱟᱜ᱾ ᱵᱟᱴ ᱟᱹᱰᱤ ᱰᱤᱯᱷᱟᱨᱮᱱᱴ ᱜᱮᱭᱟ, ᱱᱚᱰᱮ ᱠᱷᱚᱱ ᱥᱟᱵ ᱠᱟᱛᱮ ᱱᱚᱝᱠᱟ ᱱᱚᱝᱠᱟᱭᱟᱠᱚ ᱯᱟᱞᱮ᱾ ᱪᱚᱞᱚ, ᱮᱠᱪᱩᱭᱮᱞᱤ ᱱᱚᱰᱮ ᱚᱲᱟᱜ ᱠᱤᱱ ᱵᱮᱱᱟᱣᱮᱜᱼᱟ᱾ ᱟᱨ ᱱᱚᱣᱟ ᱫᱚ ᱨᱟᱭᱤᱥ ᱢᱤᱞ ᱠᱟᱱᱟ, ᱟᱫᱚ ᱵᱟᱹᱧ ᱵᱩᱡᱷᱟᱹᱣ ᱠᱟᱱ ᱛᱟᱦᱮᱸᱫ ᱨᱟᱭᱤᱥ ᱢᱤᱞ, ᱨᱟᱭᱤᱥ ᱢᱤᱞ᱾ ᱟᱨ ᱵᱷᱤᱛᱟᱹᱨ ᱛᱮᱯᱮ ᱦᱤᱡᱩᱜ ᱠᱷᱟᱱ ᱱᱚᱰᱮ ᱢᱮᱥᱤᱱ ᱠᱚᱠᱚ ᱫᱚᱦᱚ ᱟᱠᱟᱫᱼᱟ᱾ ᱱᱚᱣᱟ ᱫᱚ ᱫᱟᱜ ᱟᱵᱚ ᱥᱮᱫᱟᱜ ᱞᱮᱠᱟᱜᱮ ᱨᱟᱭᱤᱥ ᱢᱤᱞ ᱢᱮᱱᱟᱜᱼᱟ᱾ ᱟᱨ ᱱᱚᱰᱮ ᱫᱚ ᱮᱠᱪᱩᱭᱮᱞ ᱨᱮ ᱞᱩᱵᱩᱜ ᱠᱚ ᱫᱚᱦᱚ ᱟᱠᱟᱫᱼᱟ᱾ ᱟᱨ ᱱᱚᱣᱟ ᱫᱚ ᱢᱤᱞ ᱠᱟᱱᱟ᱾ कर रहा है? एक दिन में कितना पैसा मिलता है? अरे, एक दिन में तो 600-700 मिला है ना। 600-700, सच्चे में? हाँ, जी। अच्छा, ठीक। कितना बजे से कितना बजे काम करते हो? 4 बजे से 4 बजे। सुबह 4 बजे से 4 बजे? हाँ, जी। मॉर्निंग? नहीं, नहीं, 7 बजे। 7 बजे से? 7 बजे से 4 बजे? हाँ। अच्छा, ठीक है, चलो। आपका बेल्ट बहुत बढ़िया है यार, ये ट्रेडिशनल। नकली। नकली है। अच्छा, चलो, हाँ, बाय बाय। खाना वाना खाए? नहीं खाया अभी। कब खाएंगे? थोड़ा बाद में। ओके। क्या खाए ना, खाना में क्या खाते हो? खाना में कुछ नहीं खाया ना। ᱥᱳ, ᱱᱚᱰᱮ ᱢᱟᱨᱠᱮᱴ ᱨᱮ ᱠᱟᱹᱴᱤᱡ ᱠᱟᱹᱴᱤᱡ ᱫᱚᱠᱟᱱ ᱢᱮᱱᱟᱜᱼᱟ᱾ ᱱᱚᱣᱟ ᱫᱚ ᱱᱚᱝᱠᱟ ᱜᱮ ᱯᱩᱨᱟᱹ ᱠᱚ ᱚᱞ ᱠᱟᱜᱼᱟ, ᱜᱟᱨᱢᱮᱱᱴ ᱥᱚᱯ᱾ ये कौन सा दुकान है? Chicken shop. हाँ, चिकन, चिकन। चिकन। हाँ, चिकन। किलो कैसा चिकन का? हाँ। चिकन का किलो कैसा? किलो 340। 340? हाँ, चिकन केजी? हाँ। वो बॉयलर है क्या, देसी है? बॉयलर भी है। बॉयलर का 340? हाँ, हाँ। ᱮ ᱵᱷᱟᱭ, ᱟᱸᱡᱚᱢᱮᱜᱼᱟ ᱯᱮ, ᱱᱚᱣᱟ ᱪᱮᱛᱟᱱ ᱨᱮ ᱪᱤᱠᱮᱱ ᱨᱮᱭᱟᱜ ᱠᱮᱡᱤ ᱦᱩᱭᱩᱜ ᱠᱟᱱᱟ 340᱾ ᱱᱚᱰᱮ ᱪᱤᱠᱮᱱ ᱠᱚ ᱫᱚᱦᱚ ᱟᱠᱟᱫᱼᱟ 340 ᱴᱟᱠᱟ ᱯᱟᱨ ᱠᱮᱡᱤ, ᱢᱟᱱᱮ ᱴᱷᱤᱠᱟᱹᱭ ᱯᱮ ᱟᱵᱚᱣᱟᱜ ᱡᱤᱵᱚᱱ ᱦᱚᱸ ᱵᱮᱥ ᱜᱮᱭᱟ᱾ क्या बेच रहे हो ये आप? LED light. कहाँ से हैं आप? हम? हाँ? दीमापुर से। दीमापुर से? आज आया। अच्छा, अच्छा, ठीक। सुबह। Petrol litre 130? हाँ, पेट्रोल का ना। अच्छा, अच्छा। इधर सामान, म्यांमार का कुछ सामान आता है क्या? हाँ, आता है, आता है। आता है ना? ᱢᱟᱨᱠᱮᱴ ᱢᱮᱱᱟᱜᱼᱟ ᱱᱚᱰᱮ, ᱡᱚᱛᱚᱣᱟᱜ ᱜᱮ ᱮᱠᱥᱴᱨᱟ ᱨᱮᱴ ᱠᱟᱹᱴᱤᱡ ᱠᱚ ᱤᱫᱤᱭᱟ, ᱪᱮᱫᱟᱜ ᱥᱮ ᱟᱹᱰᱤ ᱥᱟᱺᱜᱤᱧ ᱠᱷᱚᱱ, ᱟᱨ ᱚᱞᱢᱳᱥᱴ ᱥᱟᱢᱟᱱ ᱢᱮᱱᱢᱟᱨ ᱠᱷᱚᱱ ᱦᱚᱸ ᱱᱚᱛᱮ ᱦᱤᱡᱩᱜᱼᱟ, ᱤᱱᱰᱤᱭᱟ ᱨᱮᱭᱟᱜ ᱥᱟᱢᱟᱱ ᱦᱚᱸ᱾ ᱚᱱᱟ ᱫᱚ ᱥᱤᱠᱨᱮᱴ ᱠᱟᱱᱟ, ᱞᱟᱹᱭᱟᱫ ᱯᱮᱭᱟᱹᱧ᱾ ᱟᱨ ᱱᱚᱰᱮ ᱯᱟᱞᱮ ᱠᱟᱨᱮᱱᱴ, इधर करंट नहीं है क्या भैया दुकान में? ओ, इधर लाइट के लिए वो लगाए हैं। ᱮᱠᱪᱩᱭᱮᱞᱤ ᱱᱚᱣᱟ ᱫᱚ ᱮᱠᱪᱩᱭᱮᱞᱤ ᱨᱮ ᱪᱮᱛᱟᱱ ᱠᱷᱚᱱ ᱥᱟᱱᱞᱟᱭᱤᱴ ᱦᱤᱡᱩᱜ ᱢᱟ, ᱚᱱᱟ ᱠᱷᱟᱹᱛᱤᱨ᱾ ओ, ये मोबाइल दुकान है ना आपका? हाँ, जेरॉक्स का। ओ, और ये वाला? ये वाला भी चिकन दुकान है क्या? ᱦᱳᱭ᱾ ᱦᱳᱭ, ᱦᱳᱭ᱾ ᱦᱳᱭ मेरा लैंग्वेज भी है। ᱦᱳᱭ मतलब हाँ। वही ना? हाँ। आप कौन सा लैंग्वेज से बात करता है? हाँ? না জানি। না জানি? হ্যাঁ? হিন্দিলা কথা না জানি। হিন্দিলা কথা না জানি? নাগা মিন্স? ᱡᱟᱱᱤᱥᱮ᱾ ᱦᱳᱭ᱾ ᱮᱠᱪᱩᱭᱮᱞᱤ ᱱᱩᱠᱩ ᱱᱚᱰᱮᱱᱟᱜ ᱨᱮᱦᱚᱸ ᱦᱳᱭ ᱡᱟᱦᱟᱸ ᱢᱮᱱᱟᱜᱼᱟ, ᱦᱚᱸ, ᱚᱱᱟ ᱵᱟᱞᱟ ᱦᱳᱭ ᱫᱚ ᱦᱳᱭ ᱜᱮᱠᱚ ᱢᱮᱱᱟ᱾ क्या हुआ? नहीं मालूम था। ᱛᱚ ᱞᱟᱸᱫᱟᱭᱮᱫᱼᱟ ᱠᱚ, ᱢᱟᱱᱮ ᱵᱞᱚᱜᱤᱝ ᱮᱫᱼᱟ᱾ ᱱᱚᱣᱟ ᱫᱚ ᱪᱮᱫ ᱠᱟᱱᱟ? T hotel. चाय है क्या? कितना करके चाय? 10 rupees, coffee is 20. T, और क्या होगा? रोटी। रोटी? चाउमीन भी है। ᱚᱲᱟᱜ ᱨᱮᱭᱟᱜ ᱪᱟ ᱞᱟᱜᱟᱣ ᱦᱩᱭᱩᱜ ᱠᱟᱱᱟ᱾ इधर आपको हिंदी आता है क्या? थोड़ा थोड़ा। इधर हॉस्पिटल वगैरह कहाँ पे है? हाँ, इधर नहीं है। तो दवाई ववाई लाने कहाँ जाते हैं, मतलब ट्रीटमेंट होने का? मोन, यहाँ से मोन जाता है? यहाँ पे छोटा मोटा भी हॉस्पिटल नहीं है? छोटा सा। अच्छा, और स्कूल, कॉलेज, यूनिवर्सिटी? कॉलेज नहीं है। कॉलेज नहीं है, स्कूल ही है। और कॉलेज, यूनिवर्सिटी कहाँ पे है वो सब? मोन में ही? अच्छा, अच्छा। आपका दिन भर में कितना, मतलब, बिजनेस हो जाता है? 100, 200, 300, 400, कितना? 1000 समथिंग। 1000 समथिंग। अच्छा, आप तो नूडल्स वगैरह भी बेचते हैं ना? अच्छा, अच्छा। तो ज़्यादा सामान यहाँ पे कहाँ से आता है? ᱢᱚᱱ ᱥᱮ, ᱢᱚᱱ ᱥᱮ ᱡᱟᱠᱮ ᱞᱮᱠᱮ ᱟᱛᱮ ᱦᱮᱸ ᱱᱟ? ᱛᱚ ᱢᱚᱱ ᱴᱟᱣᱩᱱ ᱠᱷᱚᱱ ᱠᱚ ᱟᱹᱜᱩᱭᱟ᱾ ᱟᱨ ᱱᱚᱰᱮ ᱫᱚ ᱚᱞᱢᱳᱥᱴ ᱦᱚᱲ ᱱᱟᱜᱟᱞᱮᱱᱰ ᱵᱷᱤᱛᱤᱨ ᱨᱮᱫᱚ, ᱱᱚᱨᱛᱷ ᱤᱥᱴ ᱨᱮᱫᱚ ᱡᱩᱫᱤ ᱱᱚᱱ ᱵᱷᱮᱡᱽ ᱵᱟᱠᱚ ᱡᱚᱢᱟ, ᱵᱟᱠᱚ ᱛᱟᱦᱮᱸ ᱫᱟᱲᱮᱭᱟᱜᱼᱟ᱾ ᱱᱚᱱ ᱵᱷᱮᱡᱽ ᱫᱚ ᱫᱤᱱ ᱜᱮ ᱛᱟᱠᱚ ᱫᱚᱨᱠᱟᱨ᱾ ᱚᱱᱟ ᱠᱷᱟᱹᱛᱤᱨ ᱡᱟᱹᱥᱛᱤ ᱴᱟᱭᱤᱢ ᱯᱮ ᱧᱮᱞ ᱠᱚᱣᱟ ᱥᱮᱸᱫᱽᱨᱟᱭᱟᱠᱚ, ᱤᱭᱟᱹᱭᱟᱠᱚ, ᱵᱩᱡᱷᱟᱹᱣ ᱥᱮ᱾ ᱛᱚ ᱪᱚᱞᱚ, ᱪᱟᱧ ᱧᱩ ᱞᱮᱜᱮ᱾ ᱮᱠᱪᱩᱭᱮᱞ ᱨᱮ ᱱᱚᱣᱟ ᱜᱟᱹᱰᱤ ᱠᱟᱛᱷᱟ ᱜᱤᱧ ᱢᱮᱱᱮᱫ ᱛᱟᱦᱮᱸᱫ᱾ ᱱᱚᱣᱟ ᱫᱚ ᱮᱠᱪᱩᱭᱮᱞᱤ ᱟᱹᱜᱩᱭᱟᱠᱚ ᱚᱠᱟ ᱠᱷᱚᱱ ᱵᱟᱲᱟᱭᱟᱯᱮ? ᱢᱮᱱᱢᱟᱨ ᱠᱷᱚᱱ ᱦᱤᱡᱩᱜ ᱠᱟᱱᱟ᱾ ᱥᱯᱮᱥᱟᱞᱤ ᱱᱚᱣᱟ ᱫᱚ ᱥᱟᱥᱛᱟ ᱯᱟᱲᱟᱜᱼᱟ, 40-50 ᱦᱟᱡᱟᱨ ᱯᱟᱲᱟᱜᱼᱟ᱾ ᱱᱚᱣᱟ ᱨᱮᱭᱟᱜ ᱫᱚ ᱱᱟᱢᱵᱟᱨ ᱯᱞᱮᱴ ᱦᱚᱸ ᱵᱟᱭ ᱛᱟᱦᱮᱱᱟ, ᱪᱮᱫ ᱦᱚᱸ ᱵᱟᱝᱟ᱾ ᱵᱟᱴ ᱥᱯᱮᱥᱟᱞᱤ ᱱᱚᱣᱟ ᱮᱨᱤᱭᱟ ᱨᱮᱫᱚ ᱱᱚᱣᱟ ᱜᱟᱹᱰᱤ ᱯᱮ ᱧᱟᱢᱟ᱾ ᱟᱨ ᱟᱹᱛᱩ ᱠᱚᱨᱮ ᱫᱚ ᱵᱟᱹᱫᱽ ᱥᱮᱫ ᱠᱚ ᱥᱮᱱᱚᱜ ᱵᱟᱠᱷᱨᱟ ᱥᱟᱭᱠᱮᱞ ᱞᱮᱠᱟ ᱱᱚᱣᱟ ᱫᱚᱠᱚ ᱤᱭᱩᱡᱟ᱾ ᱦᱟᱴ ᱠᱚ ᱱᱚᱰᱮ ᱞᱳᱠᱟᱞ ᱫᱟᱬᱟᱱ ᱵᱟᱠᱷᱨᱟ ᱴᱷᱤᱠ ᱜᱮᱭᱟ᱾ ᱯᱩᱞᱤᱥ ᱵᱟᱞᱟ ᱦᱚᱸ ᱱᱚᱰᱮ ᱫᱚ ᱪᱮᱫ ᱦᱚᱸ ᱵᱟᱠᱚ ᱢᱮᱛᱟ ᱠᱚᱣᱟ᱾ ᱟᱨ ᱱᱚᱣᱟ ᱫᱚ ᱢᱮᱱᱢᱟᱨ ᱠᱷᱚᱱ ᱦᱮᱡ ᱟᱠᱟᱱᱟ᱾ ᱚᱞᱢᱳᱥᱴ ᱡᱟᱦᱟᱸ ᱜᱟᱹᱰᱤ ᱯᱮ ᱧᱮᱞᱟ, ᱢᱟᱱᱮ ᱤᱭᱟᱹ ᱨᱮ, ᱪᱮᱫ ᱠᱚ ᱢᱮᱛᱟᱜᱼᱟ, ᱛᱷᱟᱭᱞᱮᱱᱰ ᱟᱨ ᱤᱭᱟᱹ ᱠᱚᱨᱮ ᱫᱚ ᱱᱚᱝᱠᱟᱱᱟᱜ ᱜᱟᱹᱰᱤ ᱜᱮ ᱥᱮᱱᱚᱜᱼᱟ᱾ ᱟᱨ ᱠᱟᱱᱟᱰᱟ ᱚᱞ ᱠᱟᱱᱟ ᱱᱚᱰᱮ᱾ ᱟᱨ ᱱᱚᱣᱟ ᱜᱟᱹᱰᱤ ᱛᱮᱜᱮ ᱠᱚ ᱫᱟᱬᱟᱱᱟ᱾ ये कितना में खरीदा आप? कितना में खरीदा? কিমান দিনা কিনা? এই এনেই, নতুনকে তো আমাৰ পইচা 50 পঁচিছ। 50? হয়। এনেই ছেকেণ্ড পুরানা? হেণ্ড 25, 20 কে বি পায়। ᱟᱪᱪᱷᱟ᱾ 50,000᱾ ᱛᱚ ᱱᱟᱣᱟᱱᱟᱜ ᱫᱚ 50 ᱟᱨ 25 ᱫᱚ, ᱥᱮᱠᱮᱱᱰ ᱦᱮᱱᱰ ᱫᱚ 25᱾ ᱟᱨ ᱱᱚᱣᱟ ᱫᱚ ᱱᱟᱢᱵᱟᱨ ᱯᱞᱮᱴ ᱠᱚ ᱪᱮᱫ ᱦᱚᱸ ᱵᱟᱝᱟ, ᱪᱮᱫ ᱦᱚᱸ ᱫᱚᱨᱠᱟᱨ ᱵᱟᱝᱟ, ᱞᱟᱜᱟᱭᱟᱠᱚ ᱱᱚᱰᱮ᱾ ᱮᱠᱪᱩᱭᱮᱞᱤ ᱥᱤᱪᱩᱭᱮᱥᱚᱱ ᱜᱮ ᱱᱚᱰᱮ ᱨᱮᱸᱜᱮᱡ ᱦᱚᱲ ᱢᱮᱱᱟᱜ ᱠᱚᱣᱟ ᱥᱮ, ᱚᱱᱟ ᱠᱷᱟᱹᱛᱤᱨ᱾ ᱛᱚ ᱱᱚᱣᱟ ᱫᱚ ᱢᱮᱱᱢᱟᱨ ᱨᱮᱭᱟᱜ ᱜᱟᱹᱰᱤ ᱠᱟᱱᱟ᱾ ᱥᱳ ᱮᱠᱪᱩᱭᱮᱞᱤ ᱫᱟᱬᱟ ᱵᱟᱲᱟ ᱠᱟᱛᱮ ᱨᱩᱣᱟᱹᱲ ᱠᱟᱛᱮ, ᱞᱟᱧᱪ ᱛᱟᱞᱮ ᱨᱮᱰᱤ ᱟᱠᱟᱱᱟ᱾ ᱟᱨ ᱫᱷᱚᱨᱚ ᱡᱚᱢᱟᱜ ᱤᱧ ᱫᱮᱠᱷᱟᱣ ᱟᱯᱮᱭᱟ, ᱧᱮᱞ ᱯᱮ ᱦᱮᱸ᱾ ᱱᱚᱣᱟ ᱫᱚ ᱮᱠᱪᱩᱭᱮᱞ ᱨᱮ ᱠᱚᱵᱤ ᱨᱮᱭᱟᱜ ᱵᱚᱭᱮᱞ ᱠᱟᱱᱟ, ᱛᱤᱠᱤ ᱠᱚᱵᱤ᱾ ᱟᱨ ᱱᱚᱣᱟ ᱫᱚ ᱠᱚᱵᱤ ᱨᱮᱭᱟᱜ ᱥᱟᱞᱟᱰ, ᱱᱚᱣᱟ ᱫᱚ ᱟᱞᱩ ᱵᱷᱟᱡᱟ, ᱟᱨ ᱱᱚᱣᱟ ᱫᱚ ᱫᱟᱞ, ᱱᱚᱣᱟ ᱫᱚ ᱪᱟᱣᱟᱞ᱾ ᱛᱚ ᱰᱟᱭᱱᱤᱝ ᱠᱤᱪᱷᱩ ᱱᱚᱝᱠᱟ ᱢᱮᱱᱟᱜᱼᱟ᱾ ᱟᱨ ᱪᱚᱞᱚ ᱡᱚᱢ ᱵᱟᱲᱟ ᱞᱮᱜᱮ ᱵᱚᱱ, ᱪᱮᱫᱟᱜ ᱥᱮ ᱟᱹᱰᱤ ᱮᱠᱥᱯᱮᱱᱥᱤᱵᱷ ᱡᱚᱢᱟᱜ ᱤᱧᱟᱹᱜ ᱞᱟᱭᱤᱯᱷ ᱨᱮᱭᱟᱜ ᱱᱚᱣᱟ ᱫᱚ᱾ 250 ᱴᱟᱠᱟ᱾ ᱟᱨ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱱᱮᱠᱥᱴ ᱵᱷᱤᱰᱤᱭᱳ ᱨᱮᱫᱚ ᱴᱚᱯᱤᱠ ᱡᱟᱦᱟᱸ ᱢᱮᱱᱟᱜᱼᱟ ᱟᱹᱰᱤ ᱦᱟᱨᱰ ᱜᱮᱭᱟ ᱱᱟᱦᱟᱜ, ᱢᱚᱛᱞᱚᱵ ᱟᱹᱰᱤ ᱱᱮᱠᱥᱴ ᱞᱮᱵᱮᱞ ᱵᱷᱤᱰᱤᱭᱳ ᱦᱤᱡᱩᱜᱼᱟ ᱱᱟᱦᱟᱜ ᱱᱮᱠᱥᱴ ᱵᱷᱤᱰᱤᱭᱳ ᱨᱮ᱾ ᱦᱚᱲ ᱡᱟᱦᱟᱸᱭ ᱠᱚ ᱜᱚᱡ ᱠᱚ ᱛᱟᱦᱮᱸᱫ, ᱦᱚᱲ ᱥᱮᱸᱫᱽᱨᱟ ᱦᱚᱲ, ᱛᱚ ᱩᱱᱠᱩ ᱴᱷᱮᱱ ᱱᱟᱦᱟᱜ ᱵᱚᱱ ᱥᱮᱱᱚᱜᱼᱟ᱾ ᱟᱹᱰᱤ ᱞᱚᱜᱚᱱ ᱧᱟᱯᱟᱢᱟᱹᱧ ᱟᱯᱮ ᱥᱟᱶ᱾ ᱪᱚᱞᱚ᱾